ᱫᱟ ᱦᱩᱞ ᱱᱤᱭᱩᱡᱽ ᱨᱮ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ 19 ᱱᱚᱵᱷᱮᱢᱵᱚᱨ 2023 ᱦᱤᱞᱳᱜ ᱡᱷᱟᱲᱜᱨᱟᱢ ᱦᱚᱱᱚᱛ ᱱᱚᱭᱟᱜᱨᱟᱢ ᱵᱚᱱᱚᱛ ᱵᱟᱪᱷᱩᱨᱠᱷᱚᱲ ᱟᱛᱳ ᱨᱮ ᱧᱩᱛᱩᱢᱟᱱᱤᱡ ᱥᱟᱶᱦᱮᱫᱤᱭᱟᱹ ᱢᱟᱱᱚᱛᱟᱱ ᱱᱚᱞᱤᱱᱤ ᱵᱮᱨᱟᱣᱟᱜ ᱚᱲᱟᱜ ᱨᱮ ᱥᱩᱵᱚᱨᱱᱚ ᱨᱮᱱᱩ ᱥᱩᱵᱚᱨᱱᱚ ᱨᱮᱠᱷᱟ ᱯᱚᱛᱚᱵ ᱢᱩᱨᱟᱹᱭ ᱩᱰᱷᱟᱹᱣ ᱥᱟᱹᱜᱩᱱ ᱮᱱᱟ᱾ ᱱᱚᱣᱟ ᱯᱚᱛᱚᱵ ᱢᱩᱨᱟᱹᱭ ᱫᱚᱭ ᱩᱰᱷᱟᱹᱣ ᱥᱟᱹᱜᱩᱱ ᱠᱮᱫᱟ ᱱᱚᱭᱟᱜᱨᱟᱢ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱢᱟᱱᱚᱛᱟᱱ ᱫᱩᱞᱟᱞ ᱢᱩᱨᱢᱩ᱾ ᱚᱱᱟ ᱥᱟᱶᱛᱮ ᱵᱷᱟᱸᱜᱚᱱ ᱯᱚᱛᱨᱤᱠᱟ ᱯᱟᱦᱴᱟ ᱠᱷᱚᱱ ᱦᱚᱸ ᱥᱟᱯᱲᱟᱣ ᱞᱮᱱᱟ ᱚᱱᱚᱬᱦᱤᱭᱟᱹ ᱦᱮᱞᱢᱮᱞ᱾ ᱚᱱᱚᱬᱦᱤᱭᱟᱹ ᱦᱮᱞᱢᱮᱞ ᱨᱮ ᱵᱟᱝᱞᱟ ᱯᱟᱹᱨᱥᱤ ᱨᱮᱱᱟᱜ ᱚᱱᱚᱬᱦᱮ ᱠᱚ ᱥᱟᱶᱛᱮ ᱥᱟᱱᱛᱟᱲᱤ ᱯᱟᱹᱨᱥᱤ ᱨᱮᱱᱟᱜ ᱚᱱᱚᱬᱦᱮ ᱦᱚᱸ ᱯᱟᱲᱦᱟᱣ ᱟᱠᱷᱲᱟ ᱫᱚ ᱛᱟᱦᱮᱸ ᱠᱟᱱ ᱜᱮᱭᱟ᱾ ᱚᱱᱟ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱚᱱᱚᱬᱦᱮ ᱫᱚᱭ ᱯᱟᱲᱦᱟᱣ ᱠᱮᱫᱼᱟ ᱧᱩᱢ ᱩᱨᱩᱢ ᱧᱩᱛᱩᱢᱟᱱ ᱚᱱᱚᱞᱤᱭᱟᱹ ᱚᱱᱚᱬᱦᱤᱭᱟᱹ ᱥᱩᱨᱮᱱᱫᱨᱚᱱᱟᱛᱷ ᱦᱮᱢᱵᱨᱚᱢ᱾ ᱟᱨ ᱯᱚᱛᱚᱵ ᱢᱩᱨᱟᱹᱭ ᱩᱰᱷᱟᱹᱣ ᱟᱠᱷᱲᱟ ᱨᱮ ᱯᱷᱤᱛᱟᱹ ᱜᱮᱫ ᱠᱟᱛᱮ ᱥᱟᱹᱜᱩᱱ ᱠᱟᱹᱢᱤ ᱫᱚᱭ ᱥᱟᱹᱛ ᱠᱮᱫᱟ ᱱᱚᱭᱟᱜᱨᱟᱢ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱫᱩᱞᱟᱞ ᱢᱩᱨᱢᱩ᱾ ᱤᱱᱟᱹ ᱛᱟᱭᱚᱢ ᱠᱷᱚᱵᱚᱨᱤᱭᱟᱹ ᱠᱚᱣᱟᱜ ᱠᱩᱠᱞᱤ ᱨᱚᱯᱚᱲ ᱨᱮ ᱪᱮᱫ ᱠᱚᱭ ᱞᱟᱹᱭ ᱠᱟᱫᱟ, ᱚᱱᱟ ᱠᱚᱵᱚᱱ ᱧᱮᱞ ᱞᱮᱜᱮ ᱟᱨ ᱵᱚᱱ ᱟᱸᱡᱚᱢ ᱞᱮᱜᱮ᱾ ᱢᱟ ᱮᱱᱠᱷᱟᱱ ᱫᱮᱞᱟ ᱵᱚᱱ ᱥᱟᱱᱟᱢ ᱠᱚᱜᱮ ᱚᱱᱟ ᱠᱷᱚᱵᱚᱨ ᱵᱚᱱ ᱧᱮᱞ ᱞᱮᱜᱮ ᱟᱨ ᱵᱚᱱ ᱟᱸᱡᱚᱢ ᱞᱮᱜᱮ᱾ ᱛᱟᱞᱤ, ᱛᱟᱞᱤ, ᱛᱟᱞᱤ᱾ ᱜᱚᱢᱠᱮ, ᱱᱚᱰᱮ ᱦᱮᱡ ᱠᱟᱛᱮ ᱪᱮᱫ ᱞᱮᱠᱟᱢ ᱵᱩᱡ ᱮᱫᱟ? ᱱᱚᱰᱮ ᱦᱮᱡ ᱠᱟᱛᱮ ᱟᱞᱮ ᱱᱚᱣᱟ ᱱᱚᱭᱟᱜᱨᱟᱢ ᱵᱞᱚᱠ ᱨᱮᱱᱟᱜ ᱮᱠᱮᱵᱟᱨᱮ ᱥᱚᱵᱚᱨᱱᱟᱠᱷᱟ ᱱᱟᱹᱭ ᱠᱟᱛᱟ ᱨᱮ ᱟᱵᱚ ᱱᱚᱣᱟ ᱵᱮᱝᱜᱚᱞ ᱫᱤᱥᱚᱢ ᱨᱮ ᱡᱟᱦᱟᱸ ᱟᱱᱚᱱᱫᱚ ᱯᱩᱨᱚᱥᱠᱟᱨ, ᱥᱟᱦᱤᱛᱛᱤᱠ ᱨᱮᱱᱟᱜ ᱟᱱᱚᱱᱫᱚ ᱯᱩᱨᱚᱥᱠᱟᱨᱮ ᱧᱟᱢ ᱟᱠᱟᱫᱟᱭ ᱢᱟᱱᱚᱛᱟᱱ ᱱᱚᱞᱤᱱᱤ ᱵᱮᱨᱟ ᱜᱚᱢᱠᱮ ᱛᱟᱹᱠᱤᱱ, ᱩᱱᱠᱤᱱᱟᱜ ᱚᱲᱟᱜ ᱨᱮᱜᱮ ᱢᱤᱫᱴᱟᱝ ᱞᱟᱭᱵᱨᱮᱨᱤ ᱠᱤᱱ ᱩᱰᱷᱟᱹᱣ ᱠᱮᱫᱟ᱾ ᱟᱨ ᱱᱚᱰᱮ ᱱᱮᱣᱛᱟ ᱞᱤᱧ ᱛᱟᱦᱮᱸᱫ ᱡᱮ ᱥᱟᱹᱨᱤᱜᱮ ᱱᱚᱣᱟ ᱮᱠᱮᱵᱟᱨᱮ ᱵᱤᱨ ᱡᱟᱯᱟᱜ ᱱᱟᱹᱭ ᱫᱷᱟᱨᱮ ᱱᱩᱱᱟᱹᱜ ᱢᱟᱱᱮ ᱨᱤᱢᱳᱴ ᱮᱞᱟᱠᱟ ᱨᱮ ᱡᱮ ᱱᱩᱱ ᱢᱟᱨᱟᱝ ᱜᱟᱹᱦᱤᱨ ᱪᱤᱱᱛᱟᱹ ᱵᱷᱟᱵᱽᱱᱟ, ᱩᱭᱦᱟᱹᱨ ᱵᱷᱟᱵᱽᱱᱟ ᱢᱮᱱᱟᱜ ᱛᱟᱹᱠᱤᱱᱟ ᱢᱟᱱᱚᱛᱟᱱ ᱱᱚᱞᱤᱱᱤ ᱵᱮᱨᱟ ᱜᱚᱢᱠᱮ ᱛᱟᱹᱠᱤᱱᱟᱜ, ᱡᱮ ᱱᱚᱣᱟ ᱡᱟᱭᱜᱟ ᱨᱮ ᱱᱚᱝᱠᱟᱱᱟᱜ ᱠᱟᱛᱷᱟ ᱚᱠᱚᱭ ᱦᱚᱸ ᱵᱟᱝᱠᱚ ᱫᱤᱥᱟᱹ ᱧᱟᱢ ᱞᱮᱫᱟ, ᱩᱭᱦᱟᱹᱨ ᱧᱟᱢ ᱞᱮᱫᱟ ᱡᱮ ᱱᱚᱰᱮ ᱢᱤᱫᱴᱟᱝ ᱞᱟᱭᱵᱨᱮᱨᱤ ᱛᱮᱭᱟᱨ ᱦᱩᱭᱩᱜᱼᱟ ᱥᱮ ᱱᱚᱰᱮᱱ ᱜᱤᱫᱽᱨᱟᱹ ᱠᱚ ᱚᱞᱚᱜ ᱯᱟᱲᱦᱟᱣ ᱞᱟᱹᱜᱤᱫ ᱥᱮ ᱞᱟᱭᱵᱨᱮᱨᱤ ᱛᱟᱞᱟᱛᱮ ᱟᱡᱟᱜ ᱢᱚᱪᱟ ᱠᱷᱚᱱ ᱜᱮ ᱞᱟᱹᱭ ᱠᱮᱫᱟ ᱡᱮ ᱪᱟᱹᱠᱨᱤ ᱞᱟᱹᱜᱤᱫ ᱠᱚᱦᱚᱸ ᱱᱚᱝᱠᱟᱱᱟᱜ ᱵᱳᱭ ᱠᱚ, ᱯᱚᱛᱚᱵ ᱠᱚᱭ ᱫᱚᱦᱚᱭᱟ, ᱡᱮ ᱡᱮ ᱡᱟᱦᱟᱸ ᱠᱷᱟᱹᱛᱤᱨ ᱛᱮ ᱦᱟᱯᱮᱱ ᱫᱤᱱ ᱡᱟᱦᱟᱸ ᱚᱞᱚᱜ ᱯᱟᱲᱦᱟᱣ ᱜᱤᱫᱽᱨᱟᱹ ᱠᱚᱦᱚᱸ ᱠᱚ ᱩᱯᱚᱠᱟᱨ ᱠᱚ ᱧᱟᱢᱟ᱾ ᱟᱨ ᱵᱟᱫ ᱵᱟᱹᱠᱤ ᱵᱷᱟᱹᱜᱤ ᱡᱚᱛᱚ ᱵᱳᱭ ᱯᱚᱛᱚᱵ ᱢᱟ ᱛᱟᱦᱮᱱ ᱠᱟᱱ ᱜᱮᱭᱟ᱾ ᱛᱚ ᱱᱚᱝᱠᱟᱱᱟᱜ ᱢᱤᱫᱴᱟᱝ ᱩᱫᱽᱫᱳᱜᱽ ᱥᱮ ᱱᱚᱝᱠᱟᱱᱟᱜ ᱢᱤᱫᱴᱟᱝ ᱵᱷᱟᱵᱽᱱᱟ ᱠᱷᱟᱹᱛᱤᱨ ᱛᱮ ᱟᱹᱰᱤ ᱨᱟᱹᱥᱠᱟᱹ ᱵᱩᱡᱷᱟᱹᱣ ᱮᱱᱟ, ᱟᱹᱰᱤ ᱜᱚᱨᱚᱵᱽ ᱵᱩᱡᱷᱟᱹᱣ ᱮᱱᱟ᱾ ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ ᱤᱧ ᱯᱟᱦᱴᱟ ᱠᱷᱚᱱ ᱮᱢᱟᱭ ᱠᱟᱱᱟ ᱢᱟᱱᱚᱛᱟᱱ ᱱᱚᱞᱤᱱᱤ ᱵᱮᱨᱟ ᱜᱚᱢᱠᱮ, ᱡᱮ ᱱᱚᱝᱠᱟᱱᱟᱜ ᱩᱭᱦᱟᱹᱨ ᱱᱚᱣᱟ ᱵᱤᱨ ᱠᱚᱪᱟᱨᱮ, ᱱᱩᱱᱟᱹᱜ ᱵᱤᱨ ᱵᱷᱤᱛᱤᱨ ᱨᱮ ᱡᱮ ᱩᱭᱦᱟᱹᱨ ᱧᱟᱢ ᱟᱠᱟᱫᱟᱭ ᱡᱮ ᱟᱨ ᱱᱚᱰᱮᱱ ᱦᱚᱲᱟᱜ ᱠᱟᱛᱷᱟᱭ ᱵᱷᱟᱹᱵᱤ ᱠᱮᱫᱟ᱾ ᱛᱚ ᱚᱱᱟ ᱠᱷᱟᱹᱛᱤᱨ ᱛᱮ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱞᱤᱧ ᱮᱢᱟ ᱫᱮᱭᱟ ᱢᱟᱱᱚᱛᱟᱱ᱾ ᱟᱪᱪᱷᱟ, ᱱᱩᱭ ᱜᱚᱢᱠᱮ ᱥᱚᱨᱠᱟᱨ ᱯᱟᱦᱴᱟ ᱠᱷᱚᱱ ᱡᱟᱦᱟᱱᱟᱜ ᱚᱱᱠᱟᱱᱟᱜ ᱜᱚᱲᱚ ᱥᱚᱯᱚᱦᱚᱫ ᱠᱚᱯᱮ ᱮᱢᱟᱭᱟ? ᱡᱮᱦᱮᱛᱩ ᱱᱚᱰᱮ ᱞᱮ ᱦᱮᱡ ᱟᱠᱟᱱᱟ, ᱡᱮ ᱚᱵᱚᱥᱥᱳᱭ ᱜᱚᱲᱚ ᱥᱚᱯᱚᱦᱚᱫ ᱞᱮ ᱮᱢᱟᱭᱟ, ᱡᱟᱦᱟᱸ ᱱᱚᱣᱟ ᱞᱟᱭᱵᱨᱮᱨᱤ ᱛᱮᱭᱟᱨ ᱞᱟᱹᱜᱤᱫ ᱛᱮ ᱠᱤᱝᱵᱟ ᱱᱚᱣᱟ ᱦᱟᱨᱟ ᱵᱩᱨᱩ ᱞᱟᱹᱜᱤᱫ ᱛᱮ, ᱟᱞᱮ ᱥᱚᱨᱠᱟᱨ ᱯᱟᱦᱴᱟ ᱠᱷᱚᱱ ᱡᱟᱦᱟᱸ ᱞᱮᱠᱟ ᱜᱚᱲᱚ ᱥᱚᱯᱚᱦᱚᱫ ᱮᱢ ᱛᱮᱭᱟᱜ ᱚᱵᱚᱥᱥᱳᱭ ᱞᱮ ᱮᱢᱟᱭᱟ᱾ ᱟᱪᱪᱷᱟ, ᱱᱚᱣᱟ ᱢᱟ ᱥᱟᱱᱛᱟᱲ ᱫᱤᱥᱚᱢ ᱠᱟᱱᱟ, ᱟᱹᱫᱤᱵᱟᱹᱥᱤ ᱠᱚᱣᱟᱜ ᱫᱤᱥᱚᱢ ᱠᱟᱱᱟ, ᱥᱟᱱᱛᱟᱲᱤ ᱯᱟᱹᱨᱥᱤ ᱟᱨ ᱥᱟᱶᱦᱮᱫ ᱞᱟᱹᱜᱤᱫ ᱟᱯᱮ ᱥᱚᱨᱠᱟᱨ ᱯᱟᱦᱴᱟ ᱠᱷᱚᱱ ᱚᱠᱟ ᱞᱮᱠᱟᱱ ᱵᱷᱟᱵᱽᱱᱟ ᱠᱚᱯᱮ ᱥᱟᱵ ᱨᱟᱠᱟᱵᱮᱫ ᱛᱟᱵᱚᱱᱟ? ᱟᱫᱚ ᱡᱟᱦᱟᱸᱭ ᱡᱟᱦᱟᱸ ᱞᱮᱠᱟ ᱠᱚ ᱱᱚᱝᱠᱟ ᱠᱚ ᱞᱟᱦᱟ ᱦᱤᱡᱩᱜ ᱠᱟᱱ ᱛᱟᱵᱚᱱᱟ, ᱡᱮᱢᱚᱱ ᱱᱚᱰᱮ ᱢᱟᱱᱚᱛᱟᱱ ᱱᱚᱞᱤᱱᱤ ᱵᱮᱨᱟ ᱞᱟᱦᱟ ᱦᱮᱡ ᱟᱠᱟᱱᱟ, ᱵᱤᱥᱮᱥ ᱠᱚᱨᱮ ᱥᱩᱵᱚᱨᱱᱚ ᱨᱳᱭᱠᱷᱤᱠ ᱡᱟᱦᱟᱸ ᱵᱷᱟᱥᱟ ᱢᱮᱱᱟᱜᱼᱟ, ᱟᱲᱟᱝ ᱢᱮᱱᱟᱜᱼᱟ, ᱚᱱᱟ ᱠᱚ ᱪᱮᱛᱟᱱ ᱨᱮ ᱡᱟᱦᱟᱸ ᱞᱮᱠᱟᱭ ᱵᱷᱟᱹᱵᱤ ᱠᱮᱫᱟ ᱦᱟᱨᱟ ᱵᱩᱨᱩ ᱞᱟᱹᱜᱤᱫ, ᱥᱟᱱᱛᱟᱲ ᱞᱟᱹᱜᱤᱫ ᱦᱚᱸ ᱡᱟᱦᱟᱸᱭ ᱠᱚ ᱵᱷᱟᱹᱵᱤ, ᱡᱩᱫᱤ ᱠᱚ ᱟᱵᱚᱨᱮᱱ ᱥᱟᱦᱤᱛᱛᱤᱠ ᱠᱚ ᱞᱟᱦᱟᱜᱼᱟ, ᱛᱟᱦᱚᱞᱮ ᱱᱚᱣᱟ ᱴᱚᱴᱷᱟ ᱨᱮ ᱱᱤᱥᱪᱚᱭ ᱩᱱᱠᱩ ᱦᱚᱸ ᱜᱚᱲᱚ ᱥᱚᱯᱚᱦᱚᱫ ᱮᱢᱟ ᱠᱚ, ᱩᱱᱠᱩ ᱦᱚᱸ ᱥᱟᱯᱳᱨᱴ ᱮᱢᱟ ᱠᱚ ᱦᱩᱭᱩᱜᱼᱟ, ᱡᱟᱛᱮ ᱥᱟᱱᱟᱢ ᱦᱚᱲᱟᱜ ᱜᱮ ᱞᱟᱦᱟᱜ ᱢᱟ, ᱥᱟᱱᱟᱢ ᱦᱚᱲᱟᱜ ᱜᱮ ᱟᱨᱦᱚᱸ ᱠᱮᱴᱮᱡᱚᱜ ᱢᱟ ᱥᱟᱶᱦᱮᱫ᱾ ᱚᱱᱟ ᱞᱟᱹᱜᱤᱫ ᱫᱚ ᱥᱚᱨᱠᱟᱨ ᱢᱮᱱᱟᱭᱟ, ᱟᱞᱮ ᱦᱚᱸ ᱥᱩᱨ ᱨᱮ ᱢᱮᱱᱟᱜ ᱞᱮᱭᱟ᱾ ᱜᱚᱢᱠᱮ, ᱡᱚᱦᱟᱨ ᱜᱮ᱾ ᱴᱷᱤᱠ ᱜᱮᱭᱟ᱾ ᱠᱚᱵᱤᱛᱟ ᱯᱟᱴ ᱠᱚᱨᱪᱷᱮᱱ ᱠᱚᱵᱤ ᱥᱩᱨᱮᱱᱫᱨᱚᱱᱟᱛᱷ ᱦᱮᱢᱵᱨᱚᱢ᱾ জোহার, নমস্কার। আপনারা যদি অনুমতি দেন, আমি যে ভাষায় সাহিত্য চর্চা করি আগে সেটাই পড়বো, তারপর আমি বাংলাটা শোনাবো। অবশ্যই। ᱚᱱᱚᱬᱦᱮ ᱨᱮᱱᱟᱜ ᱧᱩᱛᱩᱢ ᱩᱡᱟᱹᱲ᱾ ᱨᱟᱲᱟ ᱪᱟᱵᱟ ᱠᱮᱫ ᱮᱢ ᱟᱢᱟᱜ ᱥᱟᱱᱟᱢ ᱨᱩᱠᱷᱤᱭᱟᱹ ᱡᱟᱸᱜᱮ, ᱡᱟᱦᱟᱸ ᱛᱤᱱᱟᱹᱜ ᱮᱢ ᱫᱟᱲᱮᱭᱟᱜᱼᱟ ᱥᱚᱨᱯᱷᱟ ᱜᱚᱱᱚᱝ ᱛᱮ ᱠᱤᱨᱤᱧ ᱢᱮ, ᱤᱧ ᱫᱚ ᱞᱩᱴᱟᱹ ᱯᱟᱴ ᱤᱧ ᱢᱮ᱾ ᱦᱟᱯᱮᱱ ᱯᱚᱯᱚᱝᱲᱟ ᱠᱚ 14 ᱯᱤᱲᱦᱤ ᱠᱚᱠᱚᱭ ᱡᱩᱜᱤ ᱠᱟᱛᱮ ᱴᱷᱮᱞᱟᱣ ᱜᱚᱫ ᱠᱟᱠᱚ ᱢᱮ ᱧᱩᱛᱟᱹᱛ ᱥᱮᱱ᱾ ᱫᱟᱭᱟ ᱟᱨ ᱫᱟᱱ ᱠᱷᱟᱯᱨᱟᱜ ᱛᱤᱨᱮ ᱥᱟᱵ ᱠᱟᱛᱮ ᱡᱳᱨ ᱡᱳᱨ ᱛᱮ, ᱟᱹᱰᱤ ᱡᱳᱨ ᱛᱮ ᱜᱟᱨᱡᱟᱣ ᱟᱛᱮ ᱨᱟᱜᱟᱭ ᱚᱠᱛᱚ᱾ ᱨᱟᱵᱚᱱ ᱨᱟᱡᱟᱣᱟᱜ ᱚᱨᱚᱱ ᱵᱤᱨ ᱨᱮ, ᱨᱟᱠᱟᱥ ᱱᱟᱜᱽᱨᱟᱦᱟ ᱨᱮ ᱵᱷᱮᱡᱟ ᱠᱚᱢ ᱨᱮᱸᱜᱮᱡ ᱦᱚᱲ ᱵᱤᱨ ᱨᱮ ᱜᱤᱨᱟᱹᱵᱟᱹᱥᱤ᱾ ᱟᱹᱰᱤ ᱥᱚᱞᱦᱮ ᱵᱮᱲᱦᱟᱭ ᱡᱷᱟᱨᱱᱤ ᱵᱟᱠᱷᱮᱲ ᱟᱲᱟᱝ ᱨᱮ ᱵᱟᱝ ᱥᱟᱵ ᱟᱛᱟᱨᱚᱜ ᱞᱤᱞᱟᱹ ᱢᱤᱫ ᱜᱮᱭᱟ ᱥᱟᱵᱟᱫ᱾ ᱟᱸᱡᱚᱢ ᱢᱮ ᱛᱩᱧ ᱥᱟᱨ ᱟᱹᱨᱩ ᱯᱷᱮᱨᱟᱣ ᱟᱨ ᱩᱡᱟᱹᱲ᱾ ᱰᱷᱟᱹᱣ ᱰᱷᱟᱹᱣ ᱡᱩᱞ ᱟᱛᱮ ᱫᱷᱩᱞᱟᱹᱴ ᱦᱤᱡᱩᱜᱼᱟ ᱚᱪᱮᱛ ᱥᱩᱨ ᱟᱛᱳ ᱨᱮ᱾ ᱪᱮᱫ ᱧᱮᱞ ᱧᱟᱢᱚᱜᱼᱟ ᱚᱱᱟ ᱰᱟᱦᱟᱨ ᱨᱮ? ᱡᱩᱫᱟᱹ ᱰᱷᱤᱯ ᱞᱤᱸᱡᱤ ᱫᱟᱨᱦᱟ ᱠᱷᱟᱹᱨᱟᱹᱭ ᱯᱤᱸᱰᱟᱹ᱾ ᱱᱩᱱᱟᱹᱜ ᱜᱟᱛᱟᱠ ᱜᱟᱛᱟᱠ ᱩᱡᱟᱹᱲ ᱯᱚᱛᱟᱢ ᱟᱹᱛᱤᱧ ᱠᱟᱱᱟ ᱠᱚ ᱪᱤᱠᱟᱹᱛᱮ ᱰᱤᱦᱤ ᱰᱷᱤᱯᱟᱹ ᱨᱮ? ᱚᱠᱚᱭ ᱠᱟᱱᱟᱭ ᱩᱱᱤ ᱪᱟᱸᱫᱚ ᱵᱚᱸᱜᱟ ᱞᱮᱠᱟᱱ ᱟᱹᱰᱤ ᱢᱟᱨᱟᱝ ᱟᱹᱥᱩᱞᱤᱭᱟᱹ? এবারে বাংলা উচ্চারণ। কবিতার নাম উজাড়। খুলে দিলাম সমস্ত রক্ষা কবচ, যত পারো সস্তা মূল্যে কিনে নাও, আমাকে লুটপাট করো। ভবিষ্যৎ প্রজন্ম 14 পুরুষকে ভিখারি করে ঠেলে দাও অন্ধকারে। দয়া আর দানপাত্র হাতে নিয়ে জোরে জোরে, খুব জোরে চিৎকার করে কাঁদবে সময়। রাবণের গহীন অরণ্যে, রাক্ষস নগরে পাঠাও প্রান্তিক বনবাসে। খুব সহজ পাঁচালীর উচ্চারণে অসহ্য দহনলীলা, সমার্থক শব্দভেদী বাণ প্রয়োগ, রূপান্তর আর উজাড়। দাউ দাউ দৃষ্টিতে ধুলাট আসে মূর্ছা পড়শি পাড়ায়। কি দেখা পাবে ওই ডাহারে? বিপরীত মেরুস্রোত, উঠান আঙ্গিনা। এত দলগত ঘুঘু চড়ে কি করে বাস্তুভিটাতে? কে সেই ঈশ্বরীয় মহান প্রতিপালক? নমস্কার, জোহার। জোহার। অসংখ্য ধন্যবাদ দিচ্ছেন। এরপর আমি নামটা ভুল বলেছি, রেখা মহাপাত্র তিনি তুলে দিচ্ছেন। এরপর